ᱟᱯᱮ ᱥᱟᱱᱟᱢ ᱦᱚᱲ ᱠᱚᱜᱮ ᱡᱚᱦᱟᱨ᱾ ᱤᱧ ᱜᱮ ᱵᱷᱤᱢ ᱥᱚᱨᱮᱱ᱾ ᱟᱨ ᱟᱯᱮ ᱥᱟᱢᱟᱝ ᱨᱮ ᱛᱮᱦᱮᱧ ᱢᱤᱫᱴᱮᱱ ᱠᱟᱛᱷᱟᱧ ᱞᱟᱹᱭᱮᱫ ᱠᱟᱱᱟ, ᱡᱟᱦᱟᱸ ᱫᱚ ᱪᱟᱸᱫᱳ ᱜᱟᱱᱦᱟ᱾ ᱢᱮᱱᱠᱷᱟᱱ ᱪᱟᱸᱫᱳ ᱫᱚ ᱚᱠᱚᱭᱴᱟᱜ ᱪᱟᱸᱫᱳ? ᱥᱤᱧ ᱪᱟᱸᱫᱳ ᱥᱮ ᱧᱤᱫᱟᱹ ᱪᱟᱸᱫᱳ? ᱛᱚᱵᱮ ᱫᱚ ᱛᱮᱦᱮᱧ ᱜᱟᱱᱦᱟᱜ ᱠᱟᱱᱟᱭ ᱥᱤᱧ ᱪᱟᱸᱫᱳ᱾ ᱟᱨ ᱱᱤᱭᱟᱹ ᱵᱚᱪᱷᱚᱨ ᱨᱮᱭᱟᱜ, 2020 ᱨᱮᱭᱟᱜ ᱯᱨᱚᱛᱷᱚᱢ ᱵᱚᱪᱷᱚᱨ ᱨᱮ ᱱᱩᱭ ᱪᱟᱸᱫᱳᱭ ᱜᱟᱱᱦᱟᱜ ᱠᱟᱱᱟ᱾ ᱪᱟᱸᱫᱳ ᱫᱚ ᱪᱤᱠᱟᱹᱛᱮ ᱜᱟᱱᱦᱟᱜᱼᱟ? ᱢᱟᱲᱟᱝ ᱱᱤᱭᱟᱹ ᱜᱮ ᱱᱟᱥᱮᱭᱟᱜ ᱞᱤᱧ ᱞᱟᱹᱭ ᱞᱟᱦᱟ ᱠᱟᱜ ᱞᱮᱜᱮ᱾ ᱪᱟᱸᱫᱳ ᱫᱚ ᱱᱚᱝᱠᱟᱛᱮ ᱜᱟᱱᱦᱟᱜ ᱠᱟᱱᱟ, ᱫᱷᱟᱹᱨᱛᱤ ᱟᱨ ᱵᱮᱲᱟ, ᱫᱷᱟᱹᱨᱛᱤ ᱟᱨ ᱵᱮᱲᱟ ᱩᱱᱤ ᱛᱟᱞᱟᱨᱮ ᱡᱚᱠᱷᱚᱱ ᱧᱤᱫᱟᱹ ᱪᱟᱸᱫᱳᱭ ᱵᱚᱞᱚᱜᱼᱟ ᱟᱨ ᱱᱩᱠᱩ ᱯᱮᱱᱮ ᱦᱚᱲ ᱥᱩᱛᱟᱹᱢ ᱛᱮ ᱚᱨ ᱛᱤᱡ ᱠᱟᱛᱮ ᱥᱚᱝ ᱞᱮᱠᱚ ᱠᱷᱟᱱ ᱢᱤᱫ ᱥᱚᱡᱷᱮ ᱠᱚ ᱛᱟᱦᱮᱱᱟ᱾ ᱩᱱ ᱥᱚᱢᱚᱭ ᱜᱮ ᱪᱟᱸᱫᱳ ᱫᱚ, ᱢᱟᱱᱮ, ᱵᱮᱲᱟ ᱵᱟᱭ ᱧᱮᱞ ᱧᱟᱢᱚᱜᱼᱟ ᱟᱨ ᱪᱟᱸᱫᱳ ᱜᱟᱱᱦᱟ ᱫᱚ ᱦᱩᱭᱩᱜᱚᱜᱼᱟ᱾ ᱟᱨ ᱫᱷᱟᱹᱨᱛᱤ ᱨᱮᱱ ᱢᱟᱱᱣᱟ ᱥᱮ ᱫᱷᱟᱹᱨᱛᱤ ᱨᱮᱱ ᱦᱚᱲ ᱪᱟᱸᱫᱳ ᱩᱱ ᱡᱚᱦᱚᱜ ᱵᱟᱠᱚ ᱧᱮᱞ ᱧᱟᱢᱮᱭᱟ᱾ ᱪᱮᱫᱟᱜ ᱥᱮ ᱧᱤᱫᱟᱹ ᱪᱟᱸᱫᱳ ᱡᱮ ᱛᱟᱞᱟᱨᱮ ᱢᱮᱱᱟᱭ, ᱚᱱᱟ ᱠᱷᱟᱹᱛᱤᱨ ᱛᱮ ᱪᱟᱸᱫᱳ ᱵᱚᱸᱜᱟ ᱵᱟᱠᱚ ᱧᱮᱞ ᱧᱟᱢᱮᱭᱟ᱾ ᱟᱨ ᱚᱱᱟ ᱠᱷᱟᱹᱛᱤᱨ ᱛᱮᱜᱮ ᱪᱟᱸᱫᱳᱣᱟᱜ ᱨᱟᱛ, ᱪᱟᱸᱫᱳᱣᱟᱜ ᱢᱟᱨᱥᱟᱞ ᱟᱨᱥᱟᱞ ᱫᱷᱟᱹᱨᱛᱤ ᱨᱮ ᱵᱟᱝ ᱧᱩᱨᱦᱟᱹᱜᱼᱟ᱾ ᱟᱨ ᱫᱷᱟᱹᱨᱛᱤ ᱨᱮ ᱵᱟᱝ ᱧᱩᱨᱦᱟᱹᱜ ᱠᱟᱨᱚᱱ ᱛᱮᱜᱮ ᱚᱱᱟ ᱫᱷᱟᱹᱨᱛᱤ ᱫᱚ ᱧᱩᱛ ᱪᱟᱵᱟᱜᱼᱟ᱾ ᱟᱨ ᱩᱱ ᱡᱚᱦᱚᱜ ᱜᱮᱵᱚᱱ ᱢᱮᱛᱟᱜ ᱠᱟᱱᱟ ᱟᱵᱚ ᱫᱚ ᱪᱟᱸᱫᱳ ᱜᱟᱱᱦᱟ᱾ ᱢᱟᱱᱮ ᱵᱮᱲᱟ ᱵᱟᱭ ᱧᱟᱢᱚᱜᱼᱟ, ᱫᱤᱱ ᱪᱟᱸᱫᱳ, ᱢᱟᱱᱮ ᱫᱤᱱ ᱨᱮᱱ ᱪᱟᱸᱫᱳᱭ ᱜᱟᱱᱦᱟᱜ ᱠᱟᱱᱟ᱾ ᱟᱵᱚ ᱵᱷᱟᱨᱚᱛ ᱫᱤᱥᱚᱢ ᱨᱮᱭᱟᱜ ᱟᱭᱢᱟ ᱡᱟᱭᱜᱟ ᱨᱮᱜᱮ ᱦᱩᱭᱩᱜ, ᱟᱭᱢᱟ ᱡᱟᱭᱜᱟ ᱠᱷᱚᱱ ᱟᱭᱢᱟ ᱨᱚᱠᱚᱢ ᱴᱟᱭᱤᱢ ᱛᱮᱠᱚ ᱧᱮᱞᱮᱭᱟ᱾ ᱪᱮᱫ ᱞᱮᱠᱟ? ᱥᱤᱨᱥᱟ ᱨᱮᱠᱚ ᱧᱮᱞᱮᱭᱟ, ᱵᱟᱴᱤᱭᱟ ᱨᱮᱠᱚ ᱧᱮᱞᱮᱭᱟ, ᱠᱩᱨᱩᱠᱷᱮᱛᱨᱚ ᱨᱮᱠᱚ ᱧᱮᱞᱮᱭᱟ, ᱫᱮᱦᱨᱟᱫᱩᱱ ᱨᱮᱠᱚ ᱧᱮᱞᱮᱭᱟ᱾ ᱛᱚᱵᱮ ᱮᱱᱛᱮ ᱨᱮᱦᱚᱸ ᱮᱴᱟᱜ ᱮᱴᱟᱜ, ᱪᱮᱫ ᱞᱮᱠᱟ ᱯᱩᱨᱵᱚ ᱵᱷᱟᱨᱚᱛ ᱠᱷᱚᱱ ᱮᱦᱚᱵ ᱠᱟᱛᱮ ᱯᱚᱪᱷᱤᱢ ᱵᱷᱟᱨᱚᱛ ᱨᱮᱱ, ᱟᱵᱚ ᱵᱷᱟᱨᱚᱛ ᱫᱤᱥᱚᱢ ᱨᱮᱱ ᱦᱚᱲ ᱫᱚ ᱟᱭᱢᱟ ᱨᱚᱠᱚᱢ ᱱᱟᱥᱮᱭᱟᱜ ᱴᱟᱭᱤᱢ ᱨᱮᱭᱟᱜ ᱞᱟᱦᱟ ᱛᱟᱭᱱᱚᱢ ᱛᱟᱦᱮᱱᱟ᱾ ᱪᱮᱫ ᱞᱮᱠᱟ? ᱛᱮᱦᱮᱧ ᱡᱩᱫᱤ ᱵᱚᱱ ᱧᱮᱞ ᱞᱮᱠᱷᱟᱱ ᱫᱮᱦᱨᱟᱫᱩᱱ ᱨᱮ ᱚᱠᱟ ᱴᱟᱭᱤᱢ ᱠᱚ ᱧᱮᱞᱮᱭᱟ, ᱚᱱᱟ ᱠᱷᱚᱱ ᱫᱚ ᱱᱟᱥᱮᱭᱟᱜ ᱮᱴᱟᱜ ᱴᱟᱭᱤᱢ ᱧᱚᱜ ᱨᱮ, ᱞᱟᱦᱟ ᱛᱟᱭᱱᱚᱢ ᱴᱟᱭᱤᱢ ᱫᱤᱞᱞᱤ ᱨᱮᱭᱟᱜ᱾ ᱫᱤᱞᱞᱤ ᱟᱨ ᱫᱮᱦᱨᱟᱫᱩᱱ ᱡᱩᱫᱤ ᱴᱟᱭᱤᱢ ᱨᱮᱭᱟᱜ ᱤᱭᱟᱹ ᱞᱮᱠᱷᱟᱱ ᱱᱟᱥᱮᱭᱟᱜ ᱞᱟᱦᱟ ᱛᱟᱭᱱᱚᱢᱚᱜ ᱜᱮᱭᱟ᱾ ᱟᱨ ᱵᱷᱟᱨᱚᱛ ᱵᱟᱫ ᱠᱟᱛᱮ ᱨᱮᱦᱚᱸ ᱮᱴᱟᱜ ᱮᱴᱟᱜ ᱫᱤᱥᱚᱢ ᱨᱮᱱ ᱦᱚᱸᱠᱚ ᱧᱮᱞᱮᱭᱟ, ᱡᱟᱦᱟᱸ ᱫᱚ ᱭᱮᱢᱮᱱ, ᱳᱢᱟᱱ, ᱥᱳᱣᱫᱤ ᱟᱨᱚᱵ, ᱯᱟᱠᱤᱥᱛᱟᱱ, ᱪᱤᱱ, ᱛᱟᱭᱣᱟᱱ, ᱵᱟᱝᱞᱟᱫᱮᱥ, ᱚᱥᱴᱨᱮᱞᱤᱭᱟ ᱟᱨ ᱯᱷᱤᱞᱤᱯᱤᱱᱥ ᱦᱚᱸ ᱱᱩᱭ ᱪᱟᱸᱫᱳ ᱜᱟᱱᱦᱟᱜ ᱠᱚ ᱧᱮᱞᱮᱭᱟ᱾ ᱛᱚᱵᱮ ᱵᱷᱟᱨᱚᱛ ᱫᱤᱥᱚᱢ ᱨᱮ ᱛᱤᱱ ᱥᱚᱢᱚᱭ ᱠᱷᱚᱱ ᱛᱤᱱ ᱥᱚᱢᱚᱭ ᱪᱟᱸᱫᱳᱭ ᱜᱟᱱᱦᱟᱜᱼᱟ ᱵᱷᱟᱨᱚᱛ ᱫᱤᱥᱚᱢ ᱨᱮ? ᱛᱚᱵᱮ ᱵᱷᱟᱨᱚᱛ ᱫᱤᱥᱚᱢ ᱨᱮ ᱫᱚ ᱪᱟᱸᱫᱳᱭ ᱜᱟᱱᱦᱟᱜᱼᱟ ᱥᱮᱛᱟᱜ 10 ᱵᱟᱡᱮ ᱠᱷᱚᱱ 2ᱴᱟ 30 ᱢᱤᱱᱤᱴ ᱫᱷᱟᱹᱵᱤᱡ, ᱥᱮᱛᱟᱜ 10 ᱵᱟᱡᱮ ᱠᱷᱚᱱ 2ᱴᱟ 30 ᱢᱤᱱᱤᱴ ᱫᱷᱟᱹᱵᱤᱡ ᱵᱷᱟᱨᱚᱛ ᱨᱮᱱ ᱦᱚᱲ ᱫᱚᱵᱚᱱ ᱧᱮᱞ ᱧᱟᱢᱮᱭᱟ ᱪᱟᱸᱫᱳ ᱜᱟᱱᱦᱟ᱾ ᱢᱳᱴ ᱛᱤᱱᱟᱹᱜ ᱥᱚᱢᱚᱭ ᱨᱮᱭᱟᱜ ᱪᱟᱸᱫᱳ ᱜᱨᱚᱦᱚᱱ ᱜᱟᱱᱦᱟ ᱠᱟᱱᱟ? 5 ᱜᱷᱚᱱᱴᱟ 48 ᱢᱤᱱᱤᱴ᱾ ᱛᱤᱱ ᱜᱷᱟᱹᱲᱤᱡ? 5 ᱜᱷᱚᱱᱴᱟ 48 ᱢᱤᱱᱤᱴ ᱯᱩᱨᱟᱹ ᱫᱤᱱ ᱛᱮ ᱩᱱᱤ ᱜᱟᱱᱦᱟᱜᱼᱟ᱾ ᱜᱟᱱᱦᱟ ᱨᱮᱭᱟᱜ ᱢᱳᱴ ᱥᱚᱢᱚᱭ ᱠᱟᱱ ᱛᱟᱭᱟ ᱩᱱᱤᱭᱟᱜ 5 ᱜᱷᱚᱱᱴᱟ 48 ᱢᱤᱱᱤᱴ᱾ ᱟᱨ ᱛᱚᱵᱮ ᱯᱩᱨᱟᱹ ᱫᱤᱱ ᱛᱮᱵᱚᱱ ᱧᱮᱞ ᱞᱮᱠᱷᱟᱱ 21 ᱡᱩᱱ ᱛᱤᱱ ᱥᱚᱢᱚᱭ ᱠᱷᱚᱱ ᱪᱟᱸᱫᱳ ᱜᱟᱱᱦᱟᱭ ᱥᱟᱵᱮ ᱠᱟᱱᱟ? ᱪᱟᱸᱫᱳ ᱜᱟᱱᱦᱟᱭ ᱥᱟᱵᱮ ᱠᱟᱱᱟ 21 ᱡᱩᱱ ᱦᱤᱞᱳᱜ 9ᱴᱟ 15 ᱢᱤᱱᱤᱴ ᱠᱷᱚᱱ, ᱥᱮᱛᱟᱜ 9ᱴᱟ 15 ᱢᱤᱱᱤᱴ ᱠᱷᱚᱱ ᱦᱟᱹᱥᱩᱨᱚᱜ ᱞᱟᱦᱟ 3ᱴᱟ 3 ᱢᱤᱱᱤᱴ ᱫᱷᱟᱹᱵᱤᱡ᱾ ᱪᱟᱸᱫᱳ ᱜᱟᱱᱦᱟ ᱚᱠᱛᱮ ᱪᱟᱸᱫᱳ ᱥᱮᱱ ᱫᱚ ᱮᱠᱷᱮᱱ ᱢᱮᱫ ᱛᱮ ᱧᱮᱞ ᱫᱚ ᱵᱟᱝ ᱴᱷᱤᱠᱟ, ᱡᱟᱦᱟᱸ ᱫᱚ ᱟᱵᱚᱨᱮᱱ ᱯᱩᱨᱩᱫᱷᱩᱞ ᱦᱚᱸᱠᱚ ᱢᱮᱱ ᱟᱹᱜᱩ ᱠᱟᱫᱟ ᱡᱮ ᱪᱟᱸᱫᱳ ᱥᱮᱫ ᱠᱚᱭᱚᱜ ᱞᱮᱠᱷᱟᱱ ᱢᱮᱫ ᱵᱟᱹᱲᱤᱡᱚᱜᱼᱟ᱾ ᱚᱱᱟ ᱠᱟᱛᱷᱟ ᱜᱮ ᱵᱤᱜᱽᱜᱟᱱ ᱦᱚᱸᱠᱚ ᱢᱮᱱᱫᱟ, ᱪᱟᱸᱫᱳ ᱥᱮᱫ ᱫᱚ ᱮᱠᱷᱮᱱ ᱢᱮᱫ ᱛᱮ ᱠᱚᱭᱚᱜ ᱵᱟᱝ ᱴᱷᱤᱠᱟ, ᱟᱢᱟᱜ ᱢᱮᱫ ᱨᱮᱭᱟᱜ ᱵᱟᱹᱲᱤᱡ ᱦᱩᱭ ᱫᱟᱲᱮᱭᱟᱜᱼᱟ᱾ ᱚᱱᱟ ᱞᱟᱹᱜᱤᱫ ᱛᱮ ᱵᱤᱜᱽᱜᱟᱱᱤ ᱠᱚ ᱢᱮᱱ ᱠᱟᱫᱟ ᱠᱚ, ᱵᱟᱭᱱᱳᱠᱩᱞᱟᱨ, ᱥᱟᱱ ᱜᱞᱟᱥ, ᱱᱚᱣᱟ ᱠᱚ ᱪᱚᱥᱢᱟ ᱦᱚᱨᱚᱜ ᱠᱟᱛᱮ ᱠᱚᱭᱚᱜᱮ ᱢᱮ, ᱟᱹᱰᱤ ᱢᱚᱡᱽ ᱮ ᱧᱮᱞᱚᱜᱼᱟ᱾ ᱟᱨ ᱵᱟᱝᱠᱷᱟᱱ ᱯᱨᱚᱡᱮᱠᱴᱟᱨ, ᱟᱨ ᱵᱟᱝᱠᱷᱟᱱ ᱴᱮᱞᱤᱥᱠᱳᱯ ᱫᱟᱨᱟᱭ ᱛᱮ ᱟᱢ ᱪᱟᱸᱫᱳ ᱜᱟᱱᱦᱟᱜ ᱮᱢ ᱧᱮᱞ ᱫᱟᱲᱮᱭᱟᱭᱟ᱾ ᱟᱨ ᱪᱟᱸᱫᱳ ᱜᱟᱱᱦᱟᱜ ᱥᱚᱢᱚᱭ ᱪᱮᱫ ᱠᱚ ᱪᱮᱫ ᱠᱚ ᱵᱟᱝ ᱠᱚᱨᱟᱣ ᱡᱟᱹᱨᱩᱲ ᱠᱟᱱᱟ? ᱪᱮᱫ ᱞᱮᱠᱟ ᱫᱟᱠᱟ ᱩᱛᱩ ᱫᱚ ᱵᱟᱝ ᱠᱚᱨᱟᱣ ᱴᱷᱤᱠᱚᱜᱼᱟ᱾ ᱚᱱᱟᱛᱮ ᱯᱩᱨᱩᱫᱷᱩᱞ ᱦᱚᱸᱠᱚ ᱢᱮᱱ ᱠᱟᱫᱟ, ᱪᱟᱸᱫᱳ ᱜᱟᱱᱦᱟᱜ ᱡᱚᱦᱚᱜ ᱫᱟᱠᱟ ᱩᱛᱩ ᱫᱚ ᱵᱟᱭ ᱴᱷᱤᱠᱚᱜᱼᱟ, ᱵᱟᱝ ᱜᱟᱱᱚᱜᱼᱟ᱾ ᱫᱟᱠᱟ ᱡᱚᱢ ᱦᱚᱸ ᱵᱟᱝ ᱜᱟᱱᱚᱜᱼᱟ᱾ ᱛᱚᱵᱮ ᱨᱩᱜᱤ ᱥᱮ ᱜᱤᱫᱽᱨᱟᱹ ᱥᱮ ᱱᱚᱝᱠᱟᱱ ᱞᱟᱸᱜᱟ ᱦᱟᱲᱟᱢ ᱵᱚᱭᱚᱥ ᱦᱚᱲ ᱠᱚᱣᱟᱜ ᱪᱮᱫ ᱚᱵᱚᱥᱛᱟ ᱦᱩᱭᱩᱜᱼᱟ? ᱦᱮᱸ, ᱩᱱᱠᱩ ᱞᱟᱹᱜᱤᱫ ᱫᱚ ᱩᱱᱟᱹᱜ ᱜᱟᱱ ᱥᱟᱵ ᱫᱚ ᱵᱟᱝ ᱜᱟᱱᱚᱜᱼᱟ᱾ ᱩᱱᱠᱩ ᱫᱚ ᱡᱚᱢ ᱦᱚᱪᱚ ᱠᱚ ᱫᱚᱨᱠᱟᱨ ᱜᱮᱭᱟ, ᱡᱚᱢ ᱦᱚᱪᱚ ᱠᱚ ᱡᱟᱹᱨᱩᱲ ᱜᱮᱭᱟ᱾ ᱢᱮᱱᱠᱷᱟᱱ ᱚᱠᱚᱭ ᱥᱩᱥᱛᱷᱚ ᱢᱚᱡᱽ ᱦᱚᱲᱢᱚ ᱢᱮᱱᱟᱜ ᱛᱟᱭᱟ, ᱢᱚᱡᱽ ᱦᱚᱲ ᱠᱟᱱᱟᱭ, ᱩᱱᱤ ᱫᱚ ᱱᱤᱭᱟᱹ ᱠᱚ ᱢᱟᱱᱟᱣ ᱵᱟᱛᱟᱣ ᱮᱠᱟᱞ ᱡᱟᱹᱨᱩᱲ ᱜᱮᱭᱟ᱾ ᱟᱨᱦᱚᱸ ᱪᱮᱫ ᱠᱚ ᱪᱮᱫ ᱠᱚ ᱵᱟᱝ ᱠᱚᱨᱟᱣ ᱡᱟᱹᱨᱩᱲᱟ ᱪᱟᱸᱫᱳ ᱜᱟᱱᱦᱟᱜ ᱥᱚᱢᱚᱭ, ᱚᱱᱟ ᱠᱚᱦᱚᱸᱧ ᱞᱟᱹᱭᱮᱫ ᱠᱟᱱ ᱛᱟᱵᱚᱱᱟ᱾ ᱪᱮᱫ ᱞᱮᱠᱟ ᱵᱚᱸᱜᱟ ᱵᱩᱨᱩ ᱠᱚᱦᱚᱸ, ᱵᱚᱸᱜᱟ ᱵᱩᱨᱩ ᱦᱚᱸ ᱴᱷᱤᱠ ᱵᱟᱝ ᱠᱟᱱᱟ ᱪᱟᱸᱫᱳ ᱜᱟᱱᱦᱟᱜ ᱥᱚᱢᱚᱭ᱾ ᱟᱨ ᱪᱮᱫ ᱞᱮᱠᱟ ᱠᱩᱰᱤ, ᱯᱟᱹᱥᱱᱤ, ᱫᱟᱛᱨᱚᱢ, ᱦᱟᱹᱥᱩᱣᱟᱹ ᱠᱚᱛᱮ ᱫᱟᱨᱮ ᱢᱟᱜ ᱠᱚ ᱥᱮ ᱱᱤᱭᱟᱹ ᱠᱚ ᱡᱚᱱᱛᱨᱚ ᱛᱮ ᱡᱟᱦᱟᱱᱟᱜ ᱠᱟᱹᱢᱤ ᱠᱚᱦᱚᱸ ᱪᱟᱸᱫᱳ ᱜᱟᱱᱦᱟᱜ ᱥᱚᱢᱚᱭ ᱫᱚ ᱮᱠᱟᱞ ᱵᱟᱝ ᱴᱷᱤᱠᱟ᱾ ᱟᱨᱦᱚᱸ ᱵᱤᱥᱮᱥ ᱠᱟᱭᱛᱮ ᱫᱚ ᱡᱟᱦᱟᱸ ᱫᱚ ᱯᱨᱮᱜᱱᱮᱱᱴ ᱜᱚᱜᱚ ᱛᱟᱠᱚ ᱫᱚ ᱟᱹᱰᱤ ᱥᱟᱵᱫᱷᱟᱱ ᱛᱟᱦᱮᱱᱚᱜ ᱡᱟᱹᱨᱩᱲᱟ ᱪᱟᱸᱫᱳ ᱜᱟᱱᱦᱟᱜ ᱥᱚᱢᱚᱭ, ᱡᱟᱦᱟᱸ ᱫᱚ ᱚᱲᱟᱜ ᱠᱷᱚᱱ ᱩᱱᱠᱩ ᱫᱚ ᱡᱟᱛᱮ ᱵᱟᱠᱚ ᱩᱰᱩᱠᱚᱜ, ᱵᱮᱲᱟ ᱥᱮᱱ ᱦᱚᱸ ᱡᱟᱛᱮ ᱩᱱ ᱥᱚᱢᱚᱭ ᱵᱟᱠᱚ, ᱢᱮᱱᱫᱚ ᱵᱮᱲᱟ ᱥᱮᱫ ᱫᱚ ᱢᱮᱱᱫᱚ ᱪᱟᱸᱫᱳ ᱜᱟᱱᱦᱟᱜ ᱥᱮᱫ ᱦᱚᱸ ᱡᱟᱛᱮ ᱩᱱᱠᱩ ᱫᱚ ᱵᱟᱠᱚ ᱠᱚᱭᱚᱜ ᱢᱟ᱾ ᱟᱨ ᱵᱟᱹᱲᱤᱡ ᱵᱟᱹᱲᱤᱡᱟᱜ ᱦᱚᱸ ᱡᱟᱛᱮ ᱵᱟᱠᱚ ᱨᱚᱲ ᱢᱟ, ᱥᱮ ᱨᱟᱸᱜᱟᱣ ᱦᱚᱸ ᱡᱟᱛᱮ ᱵᱚᱦᱚᱜ ᱨᱮ ᱟᱞᱚ ᱠᱚ ᱟᱹᱜᱩᱭ ᱢᱟ᱾ ᱟᱨ ᱡᱚᱛᱚ ᱠᱷᱚᱱ ᱞᱟᱹᱴᱩ ᱠᱟᱛᱷᱟ ᱫᱚ ᱡᱚᱛᱚ ᱦᱚᱲ ᱞᱟᱹᱜᱤᱫ ᱜᱮ, ᱠᱷᱟᱹᱞᱤ ᱱᱩᱠᱩ ᱯᱨᱮᱜᱱᱮᱱᱴ ᱥᱮ ᱜᱚᱜᱚ ᱛᱟᱠᱚ ᱞᱟᱹᱜᱤᱫ ᱫᱚ ᱜᱮ ᱵᱟᱝ ᱜᱮ, ᱡᱮᱢᱚᱱ ᱠᱩᱢᱵᱽᱲᱩ ᱠᱚᱫᱚ ᱮᱠᱟᱞ ᱛᱮᱜᱮ ᱱᱤᱭᱟᱹ ᱥᱚᱢᱚᱭ ᱫᱚ ᱵᱟᱭ ᱜᱟᱱᱚᱜᱼᱟ᱾ ᱚᱱᱟᱛᱮ ᱯᱩᱨᱩᱫᱷᱩᱞ ᱠᱚᱠᱚ ᱢᱮᱱ ᱠᱟᱫᱟ, ᱟᱫᱷᱮ ᱥᱮ ᱱᱚᱣᱟ ᱥᱟᱥᱟᱝ ᱫᱚ ᱠᱩᱢᱵᱽᱲᱩ ᱞᱮᱠᱷᱟᱱ ᱫᱚ ᱵᱟᱝᱢᱟ ᱠᱟᱛᱷᱟᱡ ᱠᱟᱹᱴᱩᱵ ᱪᱟᱝᱲᱮᱜ ᱛᱟᱠᱚᱣᱟ, ᱱᱚᱝᱠᱟ ᱠᱚ ᱢᱮᱱ ᱠᱟᱜᱼᱟ᱾ ᱦᱮᱸ, ᱟᱨ ᱛᱤᱦᱤᱧ ᱫᱚ ᱥᱳᱥᱟᱞ ᱢᱤᱰᱤᱭᱟ ᱥᱚᱢᱚᱭ ᱠᱟᱱᱟ, ᱟᱨ ᱵᱤᱥᱮᱥ ᱠᱟᱛᱮ ᱯᱷᱮᱥᱵᱩᱠ ᱨᱮᱵᱚᱱ ᱚᱱᱠᱟᱱᱟᱜ ᱟᱞᱚᱯᱮ ᱠᱚᱢᱮᱱᱴ ᱛᱟᱵᱚᱱᱟ, ᱵᱟᱹᱲᱤᱡᱟᱜ ᱦᱚᱸ, ᱟᱨ ᱚᱱᱠᱟ ᱨᱟᱸᱜᱟᱣᱟᱜ ᱦᱚᱸ ᱟᱞᱚᱯᱮ ᱠᱚᱢᱮᱱᱴ ᱛᱟᱵᱚᱱᱟ ᱩᱱᱟᱹᱜ ᱡᱚᱦᱚᱜ ᱫᱚ᱾ ᱯᱩᱨᱩᱫᱷᱩᱞ ᱠᱚᱣᱟᱜ ᱴᱟᱭᱤᱢ ᱵᱤᱪᱟᱹᱨ ᱛᱮ, ᱥᱚᱢᱚᱭ ᱟᱫᱷᱟᱱ ᱛᱮ ᱱᱤᱛᱚᱜ ᱫᱚ ᱵᱚᱫᱚᱞ ᱟᱠᱟᱱ ᱥᱤᱠ ᱛᱮ ᱱᱤᱛᱚᱜ ᱥᱳᱥᱟᱞ ᱢᱤᱰᱤᱭᱟ ᱨᱮ ᱛᱟᱞᱟᱨᱮ ᱢᱮᱱᱟᱜ ᱵᱚᱱ ᱛᱮ, ᱚᱱᱟ ᱠᱚᱦᱚᱸ ᱱᱟᱥᱮᱭᱟᱜ ᱵᱟᱛᱟᱣ ᱛᱟᱵᱚᱱ ᱯᱮ᱾ ᱟᱨ ᱡᱚᱛᱚ ᱠᱷᱚᱱ ᱟᱨᱦᱚᱸ ᱢᱤᱫᱴᱮᱱ ᱯᱨᱟᱠᱨᱤᱛᱤᱠ ᱨᱮᱭᱟᱜ ᱡᱮᱦᱮᱛᱩ ᱱᱮᱪᱟᱨᱟᱞ ᱡᱤᱱᱤᱥ ᱠᱟᱱᱟ ᱪᱟᱸᱫᱳ ᱜᱟᱦᱱᱟᱜ ᱫᱚ, ᱟᱨ ᱚᱱᱟ ᱱᱮᱪᱟᱨᱟᱞ ᱡᱤᱱᱤᱥ ᱤᱫᱤ ᱠᱟᱛᱮ ᱠᱤᱪᱷᱩᱧ ᱞᱟᱹᱭᱟᱹᱧ, ᱡᱟᱦᱟᱸ ᱫᱚ ᱚᱠᱟ ᱠᱚ ᱫᱟᱨᱮ ᱵᱟᱝ ᱡᱚ ᱵᱤᱞᱤᱜᱼᱟ, ᱵᱟᱝ ᱵᱟᱦᱟᱜᱼᱟ ᱥᱮ ᱵᱟᱝ ᱡᱚᱜᱼᱟ, ᱚᱱᱟ ᱠᱚ ᱫᱟᱨᱮ ᱫᱚ ᱥᱮᱫᱟᱭ ᱯᱩᱨᱩᱫᱷᱩᱞ ᱠᱚ ᱢᱮᱱ ᱠᱟᱫᱟ, ᱚᱱᱟ ᱠᱚ ᱫᱟᱨᱮ ᱫᱚ ᱪᱟᱸᱫᱳ ᱜᱟᱦᱱᱟᱜ ᱥᱚᱢᱚᱭ ᱛᱤ ᱛᱷᱟᱯ ᱛᱷᱟᱯᱟᱣ ᱠᱟᱛᱮ ᱥᱮ ᱚᱱᱟ ᱫᱟᱨᱮ ᱫᱟᱞ ᱧᱚᱜ ᱠᱟᱛᱮ ᱪᱟᱸᱫᱳ ᱜᱟᱱᱦᱟ, ᱜᱟᱱᱦᱟ ᱪᱷᱳᱲ, ᱜᱟᱱᱦᱟ ᱪᱷᱳᱲ, ᱜᱟᱱᱦᱟ ᱪᱷᱳᱲ ᱠᱚ ᱢᱮᱱᱟ᱾ ᱟᱨ ᱵᱟᱝᱢᱟ ᱠᱟᱛᱷᱟᱡ ᱚᱱᱠᱟ ᱢᱮᱱ ᱞᱮᱠᱷᱟᱱ ᱚᱱᱟ ᱫᱟᱨᱮ ᱫᱚ ᱡᱚᱜᱼᱟ᱾ ᱟᱨᱦᱚᱸ ᱠᱤᱪᱷᱩ ᱜᱟᱱ ᱯᱩᱨᱩᱫᱷᱩᱞ ᱠᱚ ᱢᱮᱱ ᱠᱟᱫᱟ ᱠᱚ ᱥᱮ ᱠᱚ ᱠᱚᱨᱟᱣ ᱠᱟᱫᱟ ᱵᱚᱱ ᱥᱮᱵᱚᱱ ᱧᱮᱞ ᱠᱟᱜᱼᱟ ᱦᱚᱭᱛᱳ ᱡᱟᱭᱜᱟ ᱡᱟᱭᱜᱟ ᱛᱮ, ᱡᱮ ᱚᱠᱟ ᱫᱟᱨᱮ ᱵᱟᱝ ᱡᱚ ᱵᱤᱞᱤᱜ ᱠᱟᱱᱟ, ᱚᱱᱟ ᱫᱟᱨᱮ ᱫᱚ ᱱᱟᱥᱮᱭᱟᱜ ᱨᱩᱠᱟᱹ ᱛᱮ ᱥᱮ ᱵᱟᱹᱥᱞᱟᱹ ᱛᱮᱱᱟᱜ ᱛᱮ ᱱᱟᱥᱮᱭᱟᱜ ᱠᱚ ᱠᱷᱚᱞᱟ ᱧᱚᱜᱟ ᱟᱨ ᱜᱟᱱᱦᱟ ᱪᱷᱳᱲ, ᱜᱟᱱᱦᱟ ᱪᱷᱳᱲ ᱠᱚ ᱢᱮᱱᱟ᱾ ᱟᱨᱦᱚᱸ ᱱᱚᱣᱟ ᱦᱚᱸᱠᱚ ᱧᱮᱞ ᱠᱟᱱᱟ ᱥᱮ ᱯᱩᱨᱩᱫᱷᱩᱞ ᱠᱚᱴᱷᱮᱱ ᱠᱷᱚᱱ ᱵᱟᱰᱟᱭ ᱠᱟᱱᱟ ᱡᱮ ᱚᱠᱟ ᱠᱚ ᱫᱟᱨᱮ ᱡᱚ ᱵᱟᱝ ᱡᱚ ᱵᱤᱞᱤᱜᱼᱟ, ᱚᱱᱟ ᱠᱚ ᱫᱟᱨᱮ ᱡᱚ ᱵᱤᱞᱤ ᱫᱚ ᱡᱟᱦᱟᱸ ᱫᱚ ᱠᱷᱤᱞ ᱢᱮᱱᱟᱜᱼᱟ, ᱠᱷᱤᱞ ᱛᱮᱠᱚ ᱠᱷᱤᱞᱟ᱾ ᱟᱨ ᱜᱟᱱᱦᱟ ᱪᱷᱳᱲ, ᱜᱟᱱᱦᱟ ᱪᱷᱳᱲ ᱠᱚ ᱢᱮᱱᱟ᱾ ᱟᱨ ᱚᱱᱟ ᱢᱮᱱ ᱠᱟᱛᱮ ᱜᱮ ᱵᱟᱝᱟ ᱫᱚᱥᱟᱨ ᱥᱮᱨᱢᱟ ᱫᱚ, ᱫᱚᱥᱟᱨ ᱵᱚᱪᱷᱚᱨ ᱦᱤᱡᱩᱜ ᱠᱟᱱ ᱥᱮᱨᱢᱟ ᱫᱚ ᱚᱱᱟ ᱫᱟᱨᱮ ᱨᱮ ᱡᱚ ᱵᱤᱞᱤᱜᱼᱟ᱾ ᱟᱨ ᱱᱚᱣᱟ ᱯᱩᱨᱩᱫᱷᱩᱞ ᱠᱚᱠᱚ ᱠᱚᱨᱟᱣ ᱟᱹᱜᱩ ᱠᱟᱜᱼᱟ, ᱧᱮᱞ ᱠᱟᱱᱟ ᱟᱨ ᱦᱩᱭᱩᱜ ᱠᱟᱱᱟ ᱯᱟᱞᱮᱱ᱾ ᱦᱮᱸ, ᱟᱨᱦᱚᱸ ᱢᱤᱫᱴᱮᱱ ᱠᱟᱛᱷᱟ ᱯᱩᱨᱩᱫᱷᱩᱞ ᱠᱚᱠᱚ ᱢᱮᱱ ᱠᱟᱜᱼᱟ, ᱪᱮᱫ ᱞᱮᱠᱟ, ᱡᱟᱦᱟᱸ ᱫᱚ ᱚᱠᱚᱭ ᱠᱚ ᱰᱟᱺᱜᱩᱣᱟᱹ ᱠᱚᱲᱟ ᱥᱮ ᱰᱟᱺᱜᱩᱣᱟᱹ ᱠᱩᱲᱤ ᱚᱠᱟ ᱠᱚᱨᱮᱱ ᱵᱟᱹᱦᱩ ᱠᱚ, ᱠᱩᱲᱤ ᱠᱷᱟᱱ ᱫᱚ ᱡᱟᱶᱟᱭ ᱵᱟᱠᱚ ᱧᱟᱢᱚᱜ ᱠᱟᱱᱟ, ᱠᱚᱲᱟ ᱠᱷᱟᱱ ᱫᱚ ᱵᱟᱹᱦᱩ ᱵᱟᱠᱚ ᱧᱟᱢᱚᱜ ᱠᱟᱱᱟ, ᱩᱱᱠᱩ ᱠᱚᱦᱚᱸ ᱡᱟᱦᱟᱸ ᱫᱚ ᱞᱟᱸᱫᱟ ᱥᱟᱹᱜᱟᱹᱭ ᱠᱚ ᱦᱚᱲ ᱦᱮᱡ ᱠᱟᱛᱮ ᱡᱩᱫᱤ ᱩᱱᱠᱩ ᱠᱚ ᱫᱮᱭᱟ ᱛᱷᱟᱯ ᱛᱷᱟᱯᱟᱣ ᱠᱟᱛᱮ ᱠᱚ ᱢᱮᱛᱟ ᱠᱚ ᱠᱷᱟᱱ, "ᱜᱟᱱᱦᱟ ᱪᱷᱳᱲ, ᱜᱟᱱᱦᱟ ᱪᱷᱳᱲ", ᱛᱟᱦᱚᱞᱮ ᱠᱷᱟᱱ ᱫᱚ ᱤᱱᱟᱹ ᱯᱚᱨᱮ ᱠᱩᱲᱤ ᱜᱤᱫᱽᱨᱟᱹ ᱨᱮᱱ ᱫᱚ ᱡᱟᱶᱟᱭ ᱠᱚ ᱛᱩᱫᱩᱜᱚᱜᱼᱟ ᱟᱨ ᱠᱚᱲᱟ ᱜᱤᱫᱽᱨᱟᱹ ᱨᱮᱱ ᱫᱚ ᱵᱟᱹᱦᱩ ᱠᱚ ᱛᱩᱫᱩᱜᱚᱜᱼᱟ, ᱢᱟᱱᱮ ᱥᱟᱨ ᱥᱟᱹᱜᱩᱱ ᱛᱮᱭᱟᱨᱚᱜᱼᱟ, ᱱᱚᱣᱟ ᱢᱮᱱᱛᱮ ᱦᱚᱸᱠᱚ ᱯᱩᱨᱩᱫᱷᱩᱞ ᱠᱚᱠᱚ ᱢᱮᱱ ᱟᱠᱟᱫᱼᱟ᱾ ᱟᱫᱚ ᱱᱚᱣᱟ ᱦᱚᱸ ᱢᱤᱫᱴᱮᱱ ᱵᱮᱥ ᱠᱟᱛᱷᱟ ᱠᱟᱱᱟ, ᱟᱯᱮ ᱴᱷᱮᱱ ᱱᱤᱭᱟᱹ ᱢᱮᱥᱮᱡᱽ ᱜᱮ ᱪᱟᱞᱟᱜ ᱠᱟᱱᱟ ᱱᱤᱭᱟᱹ ᱵᱷᱤᱰᱤᱭᱳ ᱢᱟᱫᱽᱫᱷᱚᱢ ᱛᱮ᱾ ᱟᱫᱚ ᱡᱟᱭᱦᱳᱠ, ᱨᱮᱠᱚᱨᱰᱤᱝ ᱟᱹᱰᱤ ᱵᱟᱝ ᱢᱚᱡᱽ ᱛᱤᱧᱟ, ᱛᱚᱵᱮ ᱮᱱ ᱨᱮᱦᱚᱸ ᱱᱤᱭᱟᱹ ᱟᱸᱡᱚᱢ ᱛᱟᱵᱚᱱ ᱯᱮ᱾ ᱱᱤᱭᱟᱹ ᱫᱚ ᱯᱩᱨᱟᱹ ᱢᱟᱱᱮ ᱰᱟᱦᱟᱨ ᱟᱲᱮ ᱨᱮ ᱱᱤᱭᱟᱹ ᱵᱷᱤᱰᱤᱭᱳ ᱫᱚᱧ ᱨᱮᱠᱚᱨᱰᱮᱫ ᱠᱟᱹᱱᱟᱹᱧ, ᱟᱨ ᱛᱩᱨᱟᱹᱱᱛ ᱢᱩᱨᱟᱹᱱᱛ ᱜᱮ ᱟᱹᱰᱤ ᱟᱪᱠᱟ ᱛᱮᱜᱮ᱾ ᱚᱱᱠᱟᱜᱮ ᱟᱨᱦᱚᱸ ᱜᱟᱹᱭ ᱰᱟᱝᱨᱟ ᱠᱚᱦᱚᱸ, ᱡᱩᱫᱤ ᱜᱟᱹᱭ ᱰᱟᱝᱨᱟ ᱦᱚᱸ ᱵᱟᱹᱧᱡᱷᱤ ᱠᱚ ᱛᱟᱦᱮᱱ ᱠᱷᱟᱡ ᱥᱮ ᱜᱟᱹᱭ ᱵᱟᱠᱚ ᱦᱚᱯᱚᱱᱚᱜᱼᱟ, ᱟᱨ ᱩᱱᱠᱩ ᱜᱟᱹᱭ ᱦᱚᱸ ᱚᱱᱠᱟᱜᱮ ᱫᱮᱭᱟ ᱛᱷᱟᱯᱛᱷᱟᱯᱟᱣ ᱠᱟᱛᱮ ᱜᱟᱱᱦᱟ ᱪᱷᱚᱲ, ᱜᱟᱱᱦᱟ ᱪᱷᱚᱲ ᱢᱮᱱ ᱞᱮᱠᱷᱟᱱ ᱩᱱᱠᱩ ᱜᱟᱹᱭ ᱦᱚᱸᱠᱚ ᱛᱟᱭᱱᱚᱢ ᱛᱮ ᱜᱟᱹᱭ ᱦᱚᱯᱚᱱᱚᱜ ᱨᱮᱭᱟᱜ ᱥᱚᱢᱵᱷᱚᱵᱚᱱᱟ ᱛᱟᱦᱮᱱᱟ, ᱟᱨ ᱥᱮ ᱩᱱᱠᱩ ᱜᱚᱨᱚᱢᱚᱜ ᱨᱮᱭᱟᱜ ᱥᱚᱢᱵᱷᱚᱵᱚᱱᱟ ᱛᱟᱦᱮᱱᱟ᱾ ᱟᱨ ᱥᱮ ᱟᱨ ᱟᱵᱚ ᱦᱚᱲ ᱛᱟᱞᱟ ᱨᱮᱦᱚᱸ ᱡᱟᱦᱟᱸᱭ ᱠᱚᱨᱮᱱ ᱜᱤᱫᱽᱨᱟᱹ ᱠᱚ ᱵᱟᱠᱚ ᱦᱩᱭᱩᱜ ᱠᱟᱱᱟ, ᱩᱱᱠᱩ ᱠᱚᱦᱚᱸ ᱨᱚᱲ ᱞᱟᱸᱫᱟ ᱦᱚᱲ ᱠᱚ ᱫᱮᱭᱟ ᱛᱷᱟᱯᱛᱷᱟᱯᱟᱣ ᱠᱟᱛᱮ ᱠᱚ ᱢᱮᱛᱟ ᱠᱚ ᱠᱷᱟᱱ ᱜᱟᱱᱦᱟ ᱪᱷᱚᱲ, ᱜᱟᱱᱦᱟ ᱪᱷᱚᱲ, ᱩᱱᱠᱩ ᱠᱚᱨᱮᱱ ᱜᱤᱫᱽᱨᱟᱹ ᱦᱚᱸ ᱦᱩᱭᱩᱜ ᱨᱮᱭᱟᱜ, ᱦᱩᱭᱩᱜ ᱟᱠᱚ, ᱚᱱᱠᱟᱜᱮ ᱯᱩᱨᱩᱫᱷᱩᱞ ᱠᱚ ᱢᱮᱱ ᱟᱠᱟᱫᱼᱟ᱾ ᱟᱨᱦᱚᱸ ᱯᱩᱨᱩᱫᱷᱩᱞ ᱠᱚᱠᱚ ᱢᱮᱱ ᱟᱠᱟᱫᱟ, ᱡᱟᱦᱟᱸ ᱫᱚ ᱢᱟᱨᱮ ᱢᱟᱨᱮ ᱨᱩᱣᱟᱹ, ᱪᱮᱫ ᱞᱮᱠᱟ ᱰᱟᱸᱰᱟ ᱦᱟᱹᱥᱩ, ᱠᱟᱴᱟ ᱦᱟᱹᱥᱩ, ᱵᱚᱦᱚᱜ ᱦᱟᱹᱥᱩ, ᱰᱷᱚᱸᱲ ᱵᱟᱹᱭ, ᱞᱟᱡ ᱨᱮ ᱡᱟᱦᱟᱸ ᱫᱚ ᱰᱷᱚᱸᱲ ᱵᱟᱹᱭ ᱞᱟᱜᱟᱜᱼᱟ, ᱰᱷᱚᱸᱲ ᱵᱟᱹᱭ, ᱦᱮᱸ, ᱦᱚᱴᱚᱜ ᱦᱟᱹᱥᱩ, ᱛᱟᱨᱮᱱ ᱦᱟᱹᱥᱩ, ᱱᱚᱣᱟ ᱠᱚᱦᱚᱸ ᱞᱟᱦᱟᱛᱮᱱ ᱯᱩᱨᱩᱫᱷᱩᱞ ᱠᱚᱠᱚ ᱢᱮᱱ ᱟᱠᱟᱫᱟ ᱠᱚ, ᱡᱟᱦᱟᱸ ᱫᱚ ᱱᱚᱣᱟ ᱢᱟᱨᱮ ᱢᱟᱨᱮ ᱦᱟᱹᱥᱩ ᱠᱚ ᱵᱟᱝ ᱪᱟᱵᱟᱜᱼᱟ, ᱛᱟᱦᱚᱞᱮ ᱠᱷᱟᱱ ᱫᱚ ᱫᱟᱛᱨᱚᱢ ᱛᱮ, ᱫᱟᱛᱨᱚᱢ ᱟᱜᱟᱞ ᱟᱝᱜᱽᱨᱟ ᱨᱮ ᱞᱚᱞᱚ ᱠᱟᱛᱮ ᱦᱟᱞᱠᱟ ᱦᱟᱞᱠᱟ, ᱢᱟᱱᱮ ᱱᱚᱝᱠᱟ ᱪᱩᱵᱩᱡ ᱪᱩᱵᱩᱡ ᱱᱚᱝᱠᱟ ᱜᱮᱠᱚ ᱛᱚᱵᱟᱜ ᱠᱚᱣᱟ᱾ ᱟᱫᱚ ᱛᱚᱵᱟᱜ ᱞᱮᱠᱷᱟᱱ ᱱᱤᱭᱟᱹ ᱜᱮ ᱯᱟᱹᱛᱭᱟᱹᱣ ᱢᱮᱱᱟᱜᱼᱟ, ᱡᱟᱦᱟᱸ ᱫᱚ ᱟᱵᱚᱨᱮᱱ ᱦᱟᱯᱲᱟᱢ ᱚᱱᱠᱟ ᱠᱚ ᱯᱟᱹᱛᱭᱟᱹᱣ ᱟᱹᱜᱩ ᱟᱠᱟᱫᱼᱟ ᱡᱮ ᱚᱱᱟ ᱢᱟᱨᱮ ᱢᱟᱨᱮ ᱡᱟᱦᱟᱸ ᱫᱚ ᱦᱟᱹᱥᱩ ᱢᱮᱱᱟᱜᱼᱟ, ᱟᱫᱚ ᱚᱱᱟ ᱦᱟᱹᱥᱩ ᱜᱮ ᱪᱟᱵᱟ ᱩᱛᱟᱹᱨᱚᱜᱼᱟ, ᱚᱱᱠᱟ ᱠᱚ ᱢᱮᱱ ᱟᱠᱟᱫᱼᱟ ᱯᱩᱨᱩᱫᱷᱩᱞ ᱠᱚ᱾ ᱟᱫᱚ ᱱᱤᱭᱟᱹ ᱛᱚᱵᱟᱜ ᱨᱮᱫᱚ ᱚᱠᱚᱭ ᱠᱚ ᱛᱚᱵᱟᱜ ᱠᱚ ᱵᱟᱲᱟᱭᱟ, ᱩᱱᱠᱩ ᱠᱚ ᱫᱟᱨᱟᱭ ᱛᱮᱜᱮ ᱟᱯᱮ ᱛᱚᱵᱟᱜ ᱚᱪᱚᱜᱚᱜ ᱯᱮ, ᱡᱩᱫᱤ ᱢᱟᱨᱮ ᱢᱟᱨᱮ ᱦᱟᱹᱥᱩ ᱢᱮᱱᱟᱜ ᱠᱷᱟᱱ᱾ ᱟᱨ ᱡᱩᱫᱤ ᱟᱯᱮ ᱟᱱᱫᱟᱡᱽ ᱛᱮ ᱡᱩᱫᱤ ᱟᱯᱮ ᱥᱮ ᱟᱢᱟᱜ ᱯᱷᱤᱞᱤᱝᱥ ᱛᱮ ᱥᱮ ᱟᱢᱟᱜ ᱜᱩᱱᱟᱹᱱ ᱪᱤᱱᱛᱟᱹ ᱠᱟᱛᱮ ᱜᱮ ᱟᱢᱛᱮ ᱟᱢᱮᱢ ᱛᱚᱵᱟᱜᱚᱜᱼᱟ, ᱛᱟᱦᱚᱞᱮ ᱠᱷᱟᱡ ᱫᱚᱧ ᱢᱮᱱᱟ ᱡᱟᱦᱟᱸᱭ ᱴᱷᱮᱱ ᱠᱷᱚᱱ ᱥᱟᱡᱮᱥᱴ ᱦᱟᱛᱟᱣ ᱠᱟᱛᱮ ᱜᱮ ᱛᱚᱵᱟᱜ ᱴᱷᱤᱠᱟ᱾ ᱵᱟᱝ ᱵᱟᱰᱟᱭ ᱠᱟᱛᱮ ᱛᱚᱵᱟᱜ ᱫᱚ ᱮᱠᱟᱞ ᱛᱮ ᱵᱟᱝ ᱴᱷᱤᱠᱟ᱾ ᱚᱠᱚᱭ ᱠᱚ ᱛᱚᱵᱟᱜ ᱠᱚ ᱵᱟᱰᱟᱭᱟ, ᱩᱱᱠᱩ ᱴᱷᱮᱱ ᱜᱮ ᱛᱚᱵᱟᱜ ᱦᱚᱪᱚᱜ ᱯᱮ, ᱡᱟᱦᱟᱸᱭᱟᱜ ᱢᱟᱨᱮ ᱢᱟᱨᱮ ᱦᱟᱹᱥᱩ ᱢᱮᱱᱟᱜ ᱛᱟᱯᱮᱭᱟ, ᱟᱨ ᱥᱮ ᱰᱟᱸᱰᱟ ᱦᱟᱹᱥᱩ, ᱜᱩᱱᱴᱷᱤ ᱦᱟᱹᱥᱩ, ᱦᱚᱲᱢᱚ ᱦᱟᱹᱥᱩ, ᱠᱟᱴᱟ ᱦᱟᱹᱥᱩ, ᱥᱮ ᱵᱟᱹᱭ ᱠᱚ ᱢᱮᱱᱟᱜᱼᱟ, ᱡᱟᱦᱟᱸ ᱰᱷᱚᱸᱲ ᱵᱟᱹᱭ, ᱞᱟᱡ ᱨᱮ ᱨᱟᱠᱟᱵ ᱠᱚᱣᱟ, ᱰᱷᱚᱸᱲ ᱞᱮᱠᱟ, ᱵᱤᱧ ᱞᱮᱠᱟ, ᱟᱹᱰᱤ ᱢᱚᱴᱟ ᱨᱟᱠᱟᱵᱚᱜᱼᱟ᱾ ᱚᱱᱟ ᱠᱚᱦᱚᱸ ᱪᱟᱵᱟᱜᱼᱟ᱾ ᱟᱨ ᱵᱚᱦᱚᱜ ᱦᱟᱹᱥᱩ ᱨᱮᱦᱚᱸ ᱠᱚ ᱛᱚᱵᱟᱜᱚᱜᱼᱟ, ᱡᱟᱦᱟᱸ ᱫᱚ ᱱᱚᱝᱠᱟ ᱱᱟᱥᱮ ᱱᱟᱥᱮ ᱱᱚᱝᱠᱟᱛᱮ, ᱱᱚᱣᱟ ᱟᱲᱮᱛᱮ ᱱᱚᱝᱠᱟ ᱱᱚᱝᱠᱟᱛᱮ ᱱᱟᱥᱮ ᱱᱟᱥᱮ ᱠᱚ ᱛᱚᱵᱟᱜᱚᱜᱼᱟ, ᱵᱟᱝᱢᱟ ᱠᱟᱛᱷᱟᱡ ᱡᱟᱦᱟᱸ ᱫᱚ ᱟᱛ ᱠᱚᱯᱟᱞᱤ ᱞᱮᱠᱟᱱᱟᱜ ᱦᱟᱹᱥᱩ ᱥᱮ ᱚᱱᱠᱟᱱᱟᱜ ᱦᱟᱹᱥᱩ, ᱵᱚᱦᱚᱜ ᱦᱟᱹᱥᱩ ᱪᱟᱵᱟ ᱞᱮᱠᱟ ᱪᱟᱵᱟ ᱩᱛᱟᱹᱨᱚᱜᱼᱟ᱾ ᱟᱫᱚ ᱢᱟ ᱮᱱᱠᱷᱟᱱ ᱟᱹᱰᱤ ᱢᱚᱡᱽ ᱵᱷᱤᱰᱤᱭᱳ ᱨᱮᱠᱚᱨᱰᱤᱝ ᱫᱚ ᱵᱟᱝ ᱦᱩᱭ ᱞᱮᱱ ᱛᱤᱧᱟ, ᱟᱨ ᱱᱤᱭᱟᱹ ᱠᱚ ᱵᱷᱤᱰᱤᱭᱳ ᱨᱮ ᱱᱤᱝᱠᱟ ᱛᱮᱜᱮ ᱟᱯᱮ ᱟᱸᱡᱚᱢ ᱛᱟᱵᱚᱱ ᱯᱮ, ᱟᱨ ᱟᱹᱰᱤ ᱟᱸᱴ ᱥᱟᱨᱦᱟᱣ ᱛᱤᱧ ᱯᱮ ᱱᱤᱭᱟᱹ ᱪᱮᱱᱮᱞ ᱨᱮ᱾ ᱟᱯᱮ ᱫᱚ ᱡᱚᱛᱚ ᱦᱚᱲ ᱜᱮ ᱟᱹᱰᱤ ᱪᱮᱱᱮᱞ ᱨᱮ ᱥᱟᱨᱦᱟᱣ ᱤᱧ ᱮᱢᱟ ᱯᱮ ᱠᱟᱱᱟ᱾ ᱥᱟᱱᱛᱟᱞᱤ ᱴᱤᱠᱴᱚᱠ ᱥᱟᱭᱨᱤ ᱴᱤᱵᱷᱤ ᱪᱮᱱᱮᱞ ᱨᱮᱦᱚᱸ ᱟᱨᱦᱚᱸ ᱱᱟᱣᱟ ᱱᱟᱣᱟ ᱡᱤᱱᱤᱥᱤᱧ ᱵᱟᱰᱟᱭ ᱦᱚᱪᱚ ᱯᱮᱭᱟ᱾ ᱟᱨ ᱱᱤᱭᱟᱹ ᱵᱷᱤᱰᱤᱭᱳ ᱡᱚᱛᱚ ᱠᱷᱚᱱ ᱰᱷᱮᱨ ᱥᱮᱭᱟᱨ ᱠᱷᱚᱱ ᱥᱮᱭᱟᱨ ᱯᱮ, ᱟᱨ ᱟᱯᱮᱭᱟᱜ ᱱᱤᱭᱟᱹ ᱪᱮᱫ ᱞᱮᱠᱟ ᱯᱮ ᱟᱹᱭᱠᱟᱹᱣ ᱠᱮᱫᱟ ᱚᱱᱟ ᱦᱚᱸ ᱠᱚᱢᱮᱱᱴ ᱯᱮ, ᱟᱨ ᱞᱟᱭᱤᱠ ᱫᱚ ᱡᱟᱹᱨᱩᱲ ᱮᱢᱟᱜ ᱯᱮ, ᱟᱨ ᱥᱟᱵᱥᱠᱨᱟᱭᱤᱵ ᱠᱟᱛᱮ ᱤᱧ ᱦᱚᱸ ᱥᱟᱨᱦᱟᱣᱤᱧ ᱯᱮ, ᱟᱨ ᱟᱯᱮ ᱦᱚᱸ ᱤᱧ ᱥᱟᱨᱦᱟᱣ ᱯᱮᱭᱟ᱾ ᱡᱚᱦᱟᱨ᱾